ᱟᱨᱦᱚᱸ ᱵᱟᱨ ᱦᱚᱲ ᱟᱹᱠᱤᱱᱟᱜ ᱡᱤᱣᱤ ᱟᱞᱟᱭ ᱨᱮᱱᱟᱜ ᱠᱤᱱ ᱜᱷᱳᱥᱚᱱᱟ ᱟᱠᱟᱫᱼᱟ᱾ ᱡᱷᱟᱲᱠᱷᱚᱸᱰ ᱢᱩᱠᱛᱤ ᱢᱳᱨᱪᱟ ᱨᱤᱱᱤᱡ ᱣᱚᱨᱤᱥᱴᱷ ᱱᱮᱛᱟ ᱢᱳᱦᱚᱱ ᱠᱚᱨᱢᱚᱠᱟᱨ ᱛᱟᱹᱠᱤᱱ ᱠᱤᱱ ᱢᱮᱱ ᱠᱮᱫᱼᱟ ᱡᱮ ᱢᱟᱨᱟᱝ ᱢᱚᱱᱛᱨᱤ ᱱᱚᱨᱮᱱᱫᱨᱚ ᱢᱳᱫᱤ ᱥᱟᱨᱱᱟ ᱫᱷᱚᱨᱚᱢ ᱠᱳᱰ ᱮᱢ ᱠᱟᱛᱮ ᱜᱮ ᱪᱟᱞᱟᱜ ᱢᱮ᱾ ᱢᱟᱨᱟᱝ ᱢᱚᱱᱛᱨᱤ ᱱᱚᱨᱮᱱᱫᱨᱚ ᱢᱳᱫᱤ ᱛᱟᱹᱠᱤᱱ ᱫᱚ ᱵᱤᱨᱥᱟ ᱢᱩᱱᱰᱟ ᱛᱟᱹᱠᱤᱱᱟᱜ ᱡᱟᱱᱟᱢ ᱢᱟᱦᱟ ᱨᱮ ᱥᱟᱶᱛᱮ ᱡᱚᱱᱡᱟᱛᱤ ᱜᱚᱨᱚᱵᱽ ᱢᱚᱦᱳᱛᱥᱚᱵᱽ ᱨᱮ ᱩᱞᱤᱦᱟᱹᱛᱤ ᱠᱤᱱ ᱦᱤᱡᱩᱜ ᱠᱟᱱᱟ᱾ ᱚᱱᱟ ᱞᱟᱦᱟᱨᱮ ᱟᱹᱫᱤᱵᱟᱹᱥᱤ ᱥᱮᱸᱜᱮᱞ ᱚᱵᱷᱤᱭᱟᱱ ᱫᱚ ᱥᱟᱨᱱᱟ ᱫᱷᱚᱨᱚᱢ ᱠᱳᱰ ᱨᱮᱱᱟᱜ ᱢᱟᱱᱭᱚᱛᱟ ᱮᱢᱚᱜ ᱨᱮᱱᱟᱜ ᱢᱩᱫᱽᱫᱟ ᱫᱚ ᱡᱳᱨᱥᱳᱨ ᱛᱮᱠᱚ ᱮᱦᱚᱵ ᱠᱮᱫᱼᱟ᱾ ᱚᱱᱟ ᱚᱠᱛᱚ ᱨᱮ ᱚᱵᱷᱤᱭᱟᱱ ᱥᱟᱶ ᱠᱚ ᱡᱩᱲᱟᱹᱣ ᱟᱠᱟᱱ ᱯᱩᱱᱭᱟᱹ ᱠᱟᱨᱡᱚᱠᱚᱨᱛᱟ ᱫᱚ ᱵᱤᱨᱥᱟ ᱢᱩᱱᱰᱟ ᱛᱟᱹᱠᱤᱱᱟᱜ ᱡᱟᱱᱟᱢ ᱢᱟᱦᱟ ᱨᱮ ᱢᱟᱨᱟᱝ ᱢᱚᱱᱛᱨᱤ ᱫᱟᱨᱟᱭ ᱛᱮ ᱡᱩᱫᱤ ᱥᱟᱨᱱᱟ ᱫᱷᱚᱨᱚᱢ ᱠᱳᱰ ᱨᱮᱱᱟᱜ ᱢᱟᱱᱭᱚᱛᱟ ᱵᱟᱭ ᱮᱢᱟᱭ, ᱮᱱᱠᱷᱟᱱ ᱟᱠᱚᱣᱟᱜ ᱡᱤᱣᱤ ᱟᱞᱟᱭ ᱨᱮᱱᱟᱜ ᱠᱚ ᱜᱷᱳᱥᱚᱱᱟ ᱟᱠᱟᱫᱼᱟ᱾ ᱞᱟᱦᱟᱛᱮ ᱵᱟᱨ ᱦᱚᱲ ᱜᱷᱳᱥᱚᱱᱟ ᱯᱚᱨᱮ 13 ᱱᱚᱵᱷᱮᱢᱵᱚᱨ 2023 ᱦᱤᱞᱳᱜ ᱵᱟᱜᱽᱯᱟᱲᱟ ᱡᱷᱟᱴᱟᱡᱷᱩᱯᱲᱤ ᱨᱤᱱᱤᱡ ᱵᱤᱠᱨᱚᱢ ᱦᱮᱢᱵᱨᱚᱢ ᱟᱨ ᱯᱨᱤᱛᱷᱤ ᱢᱩᱨᱢᱩ ᱛᱟᱹᱠᱤᱱ ᱩᱞᱤᱦᱟᱹᱛᱩ ᱨᱮ ᱪᱟᱞᱟᱣ ᱠᱟᱛᱮ ᱟᱹᱠᱤᱱᱟᱜ ᱡᱤᱣᱤ ᱟᱞᱟᱭ ᱨᱮᱱᱟᱜ ᱠᱤᱱ ᱜᱷᱳᱥᱚᱱᱟ ᱟᱠᱟᱫᱼᱟ᱾ ᱡᱤᱣᱤ ᱟᱞᱟᱭ ᱨᱮᱱᱟᱜ ᱜᱷᱳᱥᱚᱱᱟ ᱯᱚᱨᱮ ᱯᱩᱞᱤᱥ ᱯᱨᱚᱥᱟᱥᱚᱱ ᱫᱚ ᱩᱱᱠᱩ ᱯᱩᱱ ᱦᱚᱲ ᱠᱚ ᱯᱟᱸᱡᱟᱭᱮᱫ ᱠᱚᱣᱟ, ᱪᱮᱫᱟᱜ ᱥᱮ ᱩᱱᱠᱩ ᱠᱚ ᱵᱩᱡᱷᱟᱹᱣ ᱠᱚᱣᱟ ᱟᱨ ᱱᱚᱝᱠᱟ ᱠᱟᱹᱢᱤ ᱠᱷᱚᱱ ᱠᱚ ᱵᱟᱨᱚᱱ ᱠᱚᱣᱟ᱾ ᱢᱟᱨᱟᱝ ᱢᱚᱱᱛᱨᱤ ᱱᱚᱨᱮᱱᱫᱨᱚ ᱢᱳᱫᱤ ᱛᱟᱹᱠᱤᱱ ᱫᱚ ᱩᱞᱤᱦᱟᱹᱛᱩ ᱨᱮ ᱦᱮᱡ ᱠᱟᱛᱮ ᱵᱤᱨᱥᱟ ᱢᱩᱱᱰᱟ ᱛᱟᱹᱠᱤᱱ ᱥᱨᱚᱫᱷᱟᱧᱡᱚᱞᱤ ᱠᱤᱱ ᱮᱢᱟᱭᱟ ᱟᱨ ᱠᱷᱩᱱᱴᱤ ᱨᱮ ᱢᱤᱫ ᱡᱚᱱ ᱥᱚᱵᱷᱟ ᱠᱤᱱ ᱥᱚᱢᱵᱳᱫᱷᱤᱛᱟ᱾ ᱡᱤᱣᱤ ᱟᱞᱟᱭ ᱨᱮᱱᱟᱜ ᱜᱷᱳᱥᱚᱱᱟ ᱠᱚ ᱩᱱᱠᱩ ᱯᱩᱱ ᱦᱚᱲ ᱫᱚ ᱚᱠᱟ ᱠᱚᱨᱮᱱ ᱠᱟᱱᱟ ᱠᱚ? ᱯᱚᱥᱪᱤᱢ ᱥᱤᱝᱵᱷᱩᱢ ᱡᱤᱞᱟ ᱨᱮᱱᱟᱜ ᱥᱳᱨᱟ ᱯᱨᱚᱠᱷᱚᱸᱰ ᱨᱤᱱᱤᱡ ᱠᱟᱱᱦᱩᱨᱟᱢ ᱴᱩᱰᱩ, ᱥᱟᱢᱟᱝ ᱥᱤᱝᱵᱷᱩᱢ ᱡᱤᱞᱟ ᱨᱮᱱᱟᱜ ᱵᱟᱜᱽᱵᱮᱲᱟ ᱡᱟᱴᱟᱡᱷᱩᱯᱲᱤ ᱨᱤᱱᱤᱡ ᱵᱤᱠᱨᱚᱢ ᱦᱮᱢᱵᱨᱚᱢ ᱟᱨ ᱯᱨᱤᱛᱷᱤᱵᱤ ᱢᱩᱨᱢᱩ ᱟᱨ ᱵᱳᱠᱟᱨᱳ ᱡᱤᱞᱟ ᱨᱮᱱᱟᱜ ᱯᱮᱴᱨᱳᱵᱟᱨ ᱨᱤᱱᱤᱡ ᱪᱚᱱᱫᱨᱚᱢᱳᱦᱚᱱ ᱢᱟᱨᱰᱤ᱾ ᱠᱟᱫᱢᱟ ᱨᱮ ᱵᱤᱠᱨᱚᱢ ᱦᱮᱢᱵᱨᱚᱢ ᱟᱨ ᱯᱨᱤᱛᱷᱤᱵᱤ ᱢᱩᱨᱢᱩ ᱛᱟᱹᱠᱤᱱ ᱠᱤᱱ ᱞᱟᱹᱭ ᱠᱮᱫᱼᱟ ᱡᱮ ᱵᱤᱨᱥᱟ ᱢᱩᱱᱰᱟ ᱛᱟᱹᱠᱤᱱᱟᱜ ᱡᱟᱱᱟᱢ ᱡᱟᱭᱜᱟ ᱨᱮ ᱢᱟᱨᱟᱝ ᱢᱚᱱᱛᱨᱤ ᱛᱟᱹᱠᱤᱱ ᱫᱚᱞᱮ ᱟᱛᱟᱝ ᱫᱟᱨᱟᱢᱮᱫ ᱠᱤᱱᱟ, ᱢᱮᱱᱠᱷᱟᱱ ᱥᱟᱨᱱᱟ ᱫᱷᱚᱨᱚᱢ ᱠᱳᱰ ᱫᱚ ᱯᱩᱨᱟᱹᱜ ᱞᱮ ᱧᱮᱞ ᱥᱟᱱᱟᱭᱮᱫ ᱞᱮᱭᱟ᱾ ᱢᱟᱨᱟᱝ ᱢᱚᱱᱛᱨᱤ ᱱᱚᱨᱮᱱᱫᱨᱚ ᱢᱳᱫᱤ ᱫᱚ ᱱᱩᱠᱩᱣᱟᱜ ᱫᱟᱹᱵᱤ ᱱᱤᱦᱟᱹᱛ ᱮ ᱯᱩᱨᱟᱹᱣᱟᱭ, ᱱᱚᱝᱠᱟ ᱩᱢᱤᱫ ᱢᱮᱱᱟᱜᱼᱟ᱾ ᱟᱹᱫᱤᱵᱟᱹᱥᱤ ᱥᱮᱸᱜᱮᱞ ᱚᱵᱷᱤᱭᱟᱱ ᱨᱤᱱᱤᱡ ᱨᱟᱥᱴᱨᱤᱭᱚ ᱚᱫᱷᱭᱚᱠᱥ ᱥᱟᱞᱠᱷᱟᱱ ᱢᱩᱨᱢᱩ ᱛᱟᱹᱠᱤᱱ ᱠᱤᱱ ᱢᱮᱱ ᱠᱮᱫᱼᱟ ᱡᱮ ᱢᱟᱨᱟᱝ ᱢᱚᱱᱛᱨᱤ ᱱᱚᱨᱮᱱᱫᱨᱚ ᱢᱳᱫᱤ ᱛᱟᱹᱠᱤᱱ ᱫᱚ ᱥᱟᱨᱱᱟ ᱫᱷᱚᱨᱚᱢ ᱠᱳᱰ ᱮᱢᱚᱜ ᱨᱮᱱᱟᱜ ᱯᱩᱨᱟᱹᱯᱩᱨᱤ ᱟᱥᱟ ᱢᱮᱱᱟᱜᱼᱟ᱾ ᱪᱚᱱᱫᱨᱚ ᱢᱳᱦᱚᱱ ᱢᱟᱨᱰᱤ, ᱟᱹᱛᱩ ᱚᱲᱟᱜ ᱜᱟᱰᱨᱤ, ᱯᱮᱴᱨᱳᱣᱟᱨ ᱵᱞᱚᱠ, ᱵᱳᱠᱟᱨᱳ, ᱡᱷᱟᱲᱠᱷᱚᱸᱰ᱾ ᱟᱯᱮ ᱫᱚᱦᱲᱟ ᱛᱤᱧ ᱵᱟᱲᱟᱭ ᱦᱚᱪᱚᱭᱮᱫ ᱯᱮ ᱛᱟᱵᱚᱣᱟ ᱡᱮ ᱢᱟᱦᱫᱮᱨ ᱦᱤᱞᱳᱜ 11/11/2023 ᱦᱤᱞᱳᱜ ᱞᱩᱜᱩᱵᱩᱨᱩ ᱨᱮ ᱥᱮᱱ ᱞᱮᱱᱟ᱾ ᱚᱸᱰᱮᱱᱟᱜ ᱫᱚᱨᱵᱟᱨ ᱪᱟᱹᱴᱟᱹᱱᱤ ᱨᱮ ᱵᱚᱸᱜᱟ ᱛᱷᱟᱱ ᱟᱨ ᱞᱟᱛᱟᱨ ᱨᱮ ᱢᱮᱱᱟᱜᱼᱟ ᱪᱷᱟᱹᱨᱪᱷᱟᱹᱨᱤᱭᱟᱹ ᱨᱮ, ᱞᱟᱛᱟᱨ ᱨᱮ ᱫᱷᱤᱨᱤ ᱫᱚᱞᱟᱱ, ᱚᱸᱰᱮ ᱜᱚᱰ ᱡᱚᱦᱟᱨ ᱠᱟᱛᱮ ᱤᱧ ᱟᱦᱣᱟᱱ ᱟᱠᱟᱫ ᱛᱟᱵᱚᱱᱟ ᱡᱮ 15 नवंबर 2023 ᱦᱤᱞᱳᱜ ᱵᱤᱨᱥᱟ ᱡᱚᱭᱚᱱᱛᱤ ᱠᱮ ᱥᱩᱵᱷ ᱚᱵᱥᱚᱨ ᱯᱚᱨ ᱩᱞᱤᱦᱟᱛᱩ ᱵᱤᱨᱥᱟ ᱟᱵᱟᱣᱟᱜ ᱡᱚᱱᱚᱢ ᱟᱹᱛᱩ, ᱵᱷᱟᱨᱚᱛ ᱨᱮᱱ ᱯᱨᱚᱫᱷᱟᱱ ᱢᱚᱱᱛᱨᱤ ᱢᱟᱱᱚᱱᱤᱭᱟ ᱱᱚᱨᱮᱱᱫᱨᱚ ᱢᱳᱫᱤ ᱦᱤᱡᱩᱜ ᱠᱟᱱᱟᱭ᱾ ᱩᱱᱤ ᱦᱤᱡᱩᱜ ᱢᱟᱭ, ᱫᱟᱨᱟᱢ ᱫᱟᱜ ᱜᱮ ᱠᱟᱱᱟ ᱵᱚᱱ, ᱢᱮᱱᱠᱷᱟᱱ ᱜᱷᱳᱥᱱᱟᱭ ᱢᱟᱭ ᱡᱮ ᱟᱹᱫᱤᱵᱟᱹᱥᱤ ᱠᱚᱫᱚ ᱫᱷᱟᱨᱢᱤᱠ ᱟᱡᱟᱫᱤᱧ ᱮᱢᱟ ᱠᱚᱣᱟ, ᱩᱱᱠᱩ ᱥᱟᱨᱱᱟ ᱠᱳᱰᱤᱧ ᱮᱢᱟ ᱠᱚᱣᱟ ᱢᱮᱱᱛᱮ᱾ ᱟᱨ ᱡᱩᱫᱤ ᱵᱟᱭ ᱜᱷᱳᱥᱱᱟᱭᱮᱫᱟ, ᱢᱮᱱᱠᱷᱟᱱ ᱛᱮᱦᱮᱧ ᱤᱧ ᱜᱷᱳᱥᱱᱟ ᱨᱩᱣᱟᱹᱲ ᱮᱫᱟ, ᱱᱚᱜᱼᱚᱭ ᱢᱟᱨᱟᱝ ᱵᱩᱨᱩ ᱨᱮᱱᱟᱜ ᱢᱟᱹᱡᱷᱤ ᱛᱷᱟᱱ ᱨᱮ ᱜᱚᱰ ᱡᱚᱦᱟᱨ ᱠᱟᱛᱮ ᱟᱥᱤᱨᱵᱟᱫᱤᱧ ᱠᱷᱚᱡᱽ ᱠᱮᱫᱟ᱾ ᱤᱱᱟᱹ ᱛᱟᱭᱚᱢ ᱫᱚᱦᱲᱟ ᱨᱩᱣᱟᱹᱲᱮᱫ ᱛᱟᱵᱚᱱᱟᱹᱧ ᱡᱮ 15 ᱛᱟᱹᱨᱤᱠᱷ ᱦᱤᱞᱳᱜ ᱡᱩᱫᱤ ᱵᱟᱭ ᱜᱷᱳᱥᱱᱟᱭᱟ ᱯᱨᱚᱫᱷᱟᱱ ᱢᱚᱱᱛᱨᱤ ᱥᱟᱨᱱᱟ ᱠᱳᱰ ᱮᱢᱚᱜ ᱨᱮᱱᱟᱜ, ᱛᱚ ᱵᱤᱨᱥᱟ ᱪᱳᱠ, ᱱᱟᱭᱟ ᱢᱳᱲ, ᱵᱳᱠᱟᱨᱳ ᱨᱮ ᱥᱤᱸᱜᱟᱹᱲ ᱵᱮᱲᱟ 4 ᱵᱟᱡᱮ, ᱢᱟᱱᱮ ᱟᱹᱭᱩᱵ ᱯᱚᱦᱚᱨ 4 ᱵᱟᱡᱮ ᱤᱧᱤᱧ ᱟᱛᱢᱟ ᱫᱟᱦ ᱛᱟᱵᱚᱱᱟ᱾ ᱟᱨ ᱱᱚᱣᱟ ᱨᱮᱱ ᱯᱩᱨᱟᱹ ᱫᱟᱭᱤᱛᱛᱚ ᱫᱚ ᱠᱟᱱ ᱛᱟᱭᱟ, ᱱᱚᱣᱟ ᱨᱮᱱ ᱯᱩᱨᱟᱹ ᱫᱳᱥᱤᱫᱟᱨ ᱫᱚ ᱦᱩᱭᱩᱜᱼᱟ ᱯᱨᱚᱫᱷᱟᱱ ᱢᱚᱱᱛᱨᱤ ᱱᱚᱨᱮᱱᱫᱨᱚ ᱢᱳᱫᱤ᱾ ᱡᱚᱦᱟᱨ᱾ ᱡᱷᱟᱲᱠᱷᱚᱸᱰ ᱢᱩᱠᱛᱤ ᱢᱳᱨᱪᱟ ᱨᱮᱱᱤᱡ ᱣᱚᱨᱤᱥᱴᱷ ᱱᱮᱛᱟ ᱥᱟᱶᱛᱮ ᱵᱤᱫᱷᱟᱱ ᱥᱚᱵᱷᱟ ᱥᱩᱛᱨᱤ ᱠᱚᱢᱤᱴᱤ ᱩᱯᱟᱫᱷᱭᱚᱠᱥ ᱢᱳᱦᱚᱱ ᱠᱚᱨᱢᱚᱠᱟᱨ ᱛᱟᱹᱠᱤᱱ ᱠᱤᱱ ᱢᱮᱱ ᱠᱮᱜᱼᱟ ᱡᱮ ᱢᱟᱨᱟᱝ ᱢᱚᱱᱛᱨᱤ ᱱᱚᱨᱮᱱᱫᱨᱚ ᱢᱳᱫᱤ 15 ᱱᱚᱵᱷᱮᱢᱵᱚᱨ ᱦᱤᱞᱳᱜ ᱫᱷᱟᱹᱨᱛᱤ ᱟᱵᱟ ᱵᱤᱨᱥᱟ ᱢᱩᱱᱰᱟ ᱛᱟᱹᱠᱤᱱᱟᱜ ᱡᱟᱱᱟᱢ ᱟᱹᱛᱩ ᱩᱞᱤᱦᱟᱛᱩ ᱠᱤᱱ ᱦᱤᱡᱩᱜ ᱠᱟᱱᱟ᱾ ᱡᱷᱟᱲᱠᱷᱚᱸᱰ ᱢᱩᱠᱛᱤ ᱢᱳᱨᱪᱟ ᱫᱚ ᱩᱱᱤ ᱫᱚᱠᱚ ᱟᱛᱟᱝ ᱫᱟᱨᱟᱢᱮ ᱠᱟᱱᱟ᱾ ᱩᱱᱤ ᱫᱚ ᱡᱟᱦᱟᱸ ᱢᱚᱠᱥᱚᱫ ᱛᱮᱜᱮ ᱱᱚᱰᱮ ᱦᱤᱡᱩᱜ ᱠᱟᱱ, ᱢᱮᱱᱠᱷᱟᱱ ᱱᱚᱰᱮᱱ ᱠᱚ ᱦᱚᱲ ᱠᱚᱣᱟᱜ ᱫᱟᱹᱵᱤ ᱱᱤᱦᱟᱹᱛ ᱮ ᱯᱩᱨᱟᱹᱣᱟᱭ᱾ ᱟᱹᱫᱤᱵᱟᱹᱥᱤ ᱥᱚᱢᱟᱡᱽ ᱫᱚ ᱟᱹᱰᱤ ᱫᱤᱱ ᱠᱷᱚᱱ ᱜᱮ ᱥᱟᱨᱱᱟ ᱫᱷᱚᱨᱚᱢ ᱠᱳᱰ ᱨᱮᱱᱟᱜ ᱢᱟᱱᱭᱚᱛᱟ ᱧᱟᱢ ᱫᱚ ᱠᱚ ᱫᱟᱹᱵᱤ ᱟᱹᱜᱩᱭᱮᱫᱼᱟ᱾ ᱚᱱᱟᱛᱮ ᱢᱟᱨᱟᱝ ᱢᱚᱱᱛᱨᱤ ᱱᱚᱨᱮᱱᱫᱨᱚ ᱢᱳᱫᱤ ᱴᱷᱮᱱ ᱱᱮᱦᱚᱨ ᱢᱮᱱᱟᱜᱼᱟ ᱡᱮ ᱟᱹᱫᱤᱵᱟᱹᱥᱤ ᱥᱚᱢᱟᱡᱽ ᱠᱚᱫᱚ ᱥᱟᱨᱱᱟ ᱫᱷᱚᱨᱚᱢ ᱠᱳᱰ ᱮᱢᱟ ᱠᱚ ᱢᱮ᱾